ᱠᱟᱛᱷᱟ ᱫᱚ ᱨᱮ ᱫᱟᱫᱟ, ᱚ ᱫᱟᱫᱟ᱾ ᱦᱮᱭ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱱᱟᱣᱟ ᱫᱤᱱ ᱨᱮ ᱱᱟᱣᱟ ᱵᱞᱚᱜ ᱢᱤᱫᱴᱤᱡ ᱟᱹᱜᱩ ᱠᱟᱛᱮ ᱦᱮᱡ ᱟᱠᱟᱱᱟᱞᱤᱧ᱾ ᱵᱞᱚᱜ ᱫᱚ ᱱᱚᱰᱮ ᱠᱷᱚᱱ ᱜᱮ ᱮᱛᱚᱦᱚᱵ ᱮᱜᱼᱟ ᱞᱤᱧ᱾ ᱢᱟᱨᱠᱮᱴᱤᱝ ᱯᱞᱟᱱ ᱛᱟᱦᱮᱸ ᱞᱮᱱᱟ, ᱚᱰᱚᱠ ᱦᱚᱸ ᱚᱰᱚᱠ ᱞᱮᱱᱟᱞᱤᱧ, ᱟᱫᱷᱟ ᱦᱚᱨ ᱨᱮ ᱱᱩᱭ ᱦᱤᱲᱤᱧ ᱠᱮᱜᱼᱟ, ᱥᱚᱦᱟᱜᱤ ᱫᱚ ᱦᱤᱲᱤᱧ ᱠᱮᱜᱼᱟᱭ, ᱦᱟᱹᱱᱤ, ᱦᱟᱹᱱᱤ, ᱦᱟᱹᱱᱤ ᱯᱟᱜᱽᱞᱤ ᱦᱤᱲᱤᱧ ᱟᱠᱟᱫ ᱡᱮ ᱵᱮᱜᱽ ᱟᱹᱜᱩ ᱫᱚ ᱦᱤᱲᱤᱧ ᱟᱠᱟᱫ ᱞᱤᱧ᱾ ᱛᱚ ᱯᱷᱮᱨ ᱟᱨᱚ ᱡᱚᱵᱚᱨᱫᱚᱥᱛᱤ ᱨᱩᱣᱟᱹᱲ ᱦᱚᱪᱚ ᱠᱟᱫᱤᱧᱟᱭ᱾ ᱩᱱᱤ ᱫᱚ ᱦᱚᱨ ᱵᱟᱭ ᱯᱟᱨᱚᱢ ᱫᱟᱲᱮᱭᱟᱜ ᱠᱟᱱᱟ, ᱢᱟ ᱯᱟᱜᱽᱞᱤ ᱜᱮ, ᱥᱟᱶᱛᱮ ᱤᱧ ᱦᱚᱸ ᱦᱟᱨᱠᱮᱛ ᱦᱚᱪᱚᱧ ᱠᱟᱱᱟᱭ᱾ ᱩᱵ ᱦᱚᱸ ᱵᱟᱭ ᱴᱷᱤᱠ ᱥᱮ ᱱᱟᱹᱠᱤᱡ ᱦᱚᱪᱚ ᱠᱟᱫᱤᱧᱟᱭ᱾ ᱠᱟᱹᱴᱤᱡ ᱪᱩᱞᱩᱝ ᱥᱴᱟᱭᱤᱞ ᱢᱟᱨᱟ ᱠᱤ? ᱤᱧ ᱦᱚᱸ ᱵᱮᱥ ᱞᱮᱠᱟ ᱵᱟᱝ ᱱᱟᱹᱠᱤᱡ ᱟᱠᱟᱱᱟᱹᱧ᱾ ᱦᱮᱸ, ᱧᱮᱞ ᱫᱟᱲᱮᱭᱟᱜ ᱠᱟᱱᱟ, ᱵᱟᱨᱭᱟ ᱦᱚᱲᱟᱜ ᱩᱵ ᱧᱮᱞ ᱯᱮ, ᱚᱠᱚᱭ ᱵᱟᱭ ᱱᱟᱹᱠᱤᱡ ᱟᱠᱟᱱᱟ᱾ ᱛᱟᱦᱮᱸ ᱞᱮᱱᱟ ᱥᱮᱛᱟᱜ ᱥᱮᱛᱟᱜ ᱪᱟᱞᱟᱜ, ᱩᱱᱤ ᱵᱟᱭ ᱪᱟᱞᱟᱣ ᱞᱮᱱᱟ᱾ ᱱᱤᱛᱚᱜ ᱛᱤᱠᱤᱱ ᱵᱮᱲᱟ ᱤᱫᱤᱧ ᱠᱟᱱᱟ᱾ ᱢᱟᱱᱮ ᱜᱚᱲᱚᱣᱟᱭ ᱠᱟᱹᱱᱟᱹᱧ, ᱨᱮᱥᱯᱮᱠᱴ ᱵᱟᱹᱪᱩᱜ ᱠᱤ ᱢᱤᱫᱴᱤᱡ ᱫᱩᱞᱟᱹᱲ ᱵᱟᱹᱪᱩᱜ, ᱟᱨᱚ ᱠᱷᱚᱴ ᱚᱰᱚᱠᱮᱫ ᱛᱤᱧᱟᱭ ᱫᱚᱥ᱾ ᱪᱚᱞᱚ ᱫᱩᱲᱩᱵ ᱦᱮᱸ᱾ ᱟᱹᱰᱤ ᱦᱚᱲ ᱴᱷᱮᱱ ᱟᱸᱡᱚᱢ ᱟᱠᱟᱫᱟᱹᱧ ᱡᱮ ᱛᱤᱠᱤᱱ ᱵᱮᱲᱟ ᱪᱟᱞᱟᱣ ᱞᱮᱠᱷᱟᱱ ᱥᱚᱵᱽᱡᱤ ᱨᱮᱱᱟᱜ ᱫᱟᱢ ᱠᱟᱹᱴᱤᱡ ᱞᱟᱹᱜᱤᱫ ᱠᱚᱢ ᱛᱟᱦᱮᱱ ᱜᱮᱭᱟ᱾ ᱟᱞᱚᱢ ᱞᱟᱹᱭᱟ᱾ ᱴᱷᱤᱠ, ᱛᱮᱦᱮᱧ ᱮᱠᱥᱯᱮᱨᱤᱢᱮᱱᱴ ᱟᱹᱧ᱾ ᱮᱢᱱᱤᱛᱮ ᱟᱹᱞᱤᱧ ᱢᱟ ᱟᱹᱰᱤ ᱞᱚᱜᱚᱱ ᱞᱚᱜᱚᱱ ᱜᱮ ᱪᱟᱞᱟᱜ ᱜᱮᱭᱟᱞᱤᱧ, ᱡᱮ ᱠᱳᱱᱳ ᱫᱚᱠᱟᱱ ᱞᱟᱹᱭ ᱯᱮ, ᱡᱟᱦᱟᱸ ᱨᱮᱜᱮ ᱞᱟᱹᱭ ᱯᱮ, ᱟᱹᱞᱤᱧ ᱫᱚ ᱟᱹᱰᱤ ᱞᱚᱜᱚᱱ ᱞᱚᱜᱚᱱ ᱜᱮ ᱪᱟᱞᱟᱜ ᱜᱮᱭᱟ᱾ ᱟᱨ ᱟᱞᱮ ᱚᱲᱟᱜ ᱦᱚᱲ ᱨᱮ ᱤᱧ ᱜᱮ ᱠᱚᱧᱡᱩᱥ ᱨᱮᱱᱟᱜ ᱟᱠᱷᱭᱟ ᱮᱢ ᱟᱠᱟᱫᱤᱧᱟ ᱠᱚ᱾ ᱟᱢ ᱜᱮ ᱞᱟᱹᱭ, ᱠᱚᱧᱡᱩᱥ ᱠᱟᱛᱮ ᱫᱚ ᱪᱟᱞᱟᱜ ᱠᱟᱱᱟ ᱞᱟᱝ ᱛᱤᱠᱤᱱ ᱵᱮᱲᱟ᱾ ᱠᱚᱧᱡᱩᱥ ᱠᱷᱟᱹᱛᱤᱨ ᱫᱚ ᱵᱟᱝ, ᱮᱠᱪᱩᱭᱮᱞᱤ ᱟᱹᱞᱤᱧ ᱫᱚ 6ᱴᱟ ᱢᱚᱫᱽᱫᱷᱮ ᱨᱮᱜᱮ ᱪᱟᱞᱟᱜ ᱜᱮᱭᱟᱞᱤᱧ, 6ᱴᱟ 6:30᱾ ᱛᱮᱦᱮᱧ 6:30 ᱨᱮᱦᱚᱸ ᱵᱮᱨᱮᱫ ᱞᱮᱱᱟᱞᱤᱧ, ᱩᱱᱤ ᱞᱟᱹᱭ ᱠᱮᱜᱼᱟ, ᱢᱟᱱᱮ ᱵᱮᱥ ᱵᱟᱭ ᱵᱩᱡᱽ ᱞᱮᱜᱼᱟ, ᱟᱫᱚ ᱚᱱᱟ ᱠᱷᱟᱹᱛᱤᱨ ᱞᱟᱹᱭ ᱠᱮᱜᱼᱟ ᱵᱟᱝ ᱪᱟᱞᱟᱜ᱾ ᱤᱧ ᱮᱠᱞᱟ ᱜᱮ ᱱᱤᱛᱚᱜ ᱩᱰᱩᱠ ᱞᱮᱱᱟᱹᱧ, ᱤᱧ ᱫᱚ ᱚᱱᱟ ᱪᱷᱚᱠ ᱨᱟᱥᱛᱟ ᱨᱮᱜᱮ ᱪᱟᱞᱟᱜ ᱠᱚᱜ ᱤᱧ ᱦᱩᱱᱟᱹᱝ᱾ ᱟᱫᱚ ᱱᱩᱭ ᱜᱮ ᱞᱟᱹᱭ ᱠᱮᱜᱼᱟᱭ, "ᱪᱚᱞᱚ, ᱤᱧ ᱦᱚᱸ ᱜᱚᱲᱚ ᱟᱢ ᱠᱟᱹᱱᱟᱹᱧ, ᱢᱟᱨᱠᱮᱴ ᱜᱮ ᱪᱟᱞᱟᱜ ᱟᱞᱟᱝ᱾" ᱛᱚ ᱤᱧ ᱦᱚᱸ ᱵᱷᱟᱵᱤ ᱠᱤᱧ, ᱛᱟᱦᱞᱮ ᱪᱚᱞᱚ, ᱤᱧ ᱦᱚᱸ ᱢᱤᱫ ᱡᱟᱭᱜᱟ ᱮᱠᱥᱯᱮᱨᱤᱢᱮᱱᱴ ᱞᱟᱹᱜᱤᱫ᱾ ᱛᱟᱣ ᱡᱟᱹᱥᱛᱤ ᱞᱮᱴ ᱫᱚ ᱵᱟᱝ ᱦᱩᱭ ᱠᱟᱱᱟ, 10ᱴᱟ ᱜᱮ ᱵᱟᱡᱟᱜ ᱠᱟᱱᱟ᱾ ᱛᱚ ᱞᱟᱹᱭ ᱜᱮᱭᱟ ᱠᱚ ᱱᱟᱠᱤ ᱛᱤᱠᱤᱱ ᱛᱤᱠᱤᱱ ᱪᱟᱞᱟᱣ ᱞᱮᱠᱷᱟᱱ ᱱᱟᱠᱤ ᱟᱹᱰᱤ ᱠᱚᱢ ᱛᱮ ᱧᱟᱢᱚᱜ ᱜᱮᱭᱟ ᱥᱚᱵᱽᱡᱤ᱾ ᱛᱮᱦᱮᱧ ᱜᱮ ᱯᱨᱩᱵᱷ ᱦᱩᱭᱩᱜᱼᱟ᱾ ᱛᱚ ᱪᱚᱞᱚ, ᱮᱠᱵᱟᱨᱮ ᱦᱟᱸᱰᱮ ᱥᱮᱴᱮᱨ ᱠᱟᱛᱮ ᱢᱟᱨᱠᱮᱴ ᱨᱮ ᱛᱟᱨᱯᱚᱨ ᱫᱮᱠᱷᱟᱭ ᱯᱮ᱾ ᱟᱹᱲᱩ ᱜᱮ ᱛᱟᱨ ᱥᱚᱝᱥᱟᱨ᱾ ᱪᱮᱫ ᱛᱟᱨ ᱟᱹᱲᱩ ᱜᱮ ᱠᱩᱥᱤᱭᱟᱜ ᱜᱮᱭᱟᱭ᱾ ᱤᱧ ᱦᱚᱸ ᱟᱹᱲᱩ ᱡᱚᱢ ᱡᱚᱢ ᱦᱚᱪᱚ ᱠᱟᱛᱮ ᱢᱚᱴᱟ ᱦᱚᱪᱚ ᱠᱤᱫᱤᱧᱟ ᱱᱩᱭ᱾ 10 ᱴᱟᱠᱟ ᱨᱮᱱᱟᱜ ᱦᱟᱛᱟᱭᱟᱢ? ᱦᱳᱭ ᱫᱮ, 10 ᱴᱟᱠᱟ᱾ ᱫᱮ, 10 ᱴᱟᱠᱟ ᱫᱚ ᱯᱚᱠᱮᱴ ᱨᱮ᱾ ᱟᱹᱰᱤ ᱫᱤᱱ ᱯᱚᱨᱮ ᱠᱷᱤᱡᱩᱨ ᱧᱟᱢᱚᱜ ᱠᱟᱱᱟ᱾ ᱟᱹᱰᱤ ᱫᱤᱱ ᱯᱚᱨᱮ ᱢᱤᱫᱴᱟᱝ ᱡᱤᱱᱤᱥ ᱧᱮᱞ ᱧᱟᱢ ᱠᱟᱜ ᱞᱤᱧ, ᱛᱚ ᱦᱟᱛᱟᱭ ᱟᱹᱞᱤᱧ᱾ ᱱᱚᱣᱟ ᱫᱚ ᱠᱷᱤᱡᱩᱨ, ᱟᱹᱰᱤ ᱜᱟᱱ ᱦᱚᱲ ᱦᱚᱭᱛᱳ ᱡᱚᱢ ᱟᱠᱟᱫ ᱯᱮ᱾ ᱤᱧ ᱫᱚ ᱟᱹᱰᱤ ᱦᱩᱰᱤᱧ ᱨᱮ ᱡᱚᱢ ᱞᱮᱫᱟᱹᱧ᱾ ᱟᱨ ᱢᱟᱨᱠᱮᱴ ᱠᱚ ᱦᱩᱭ ᱪᱟᱵᱟᱭᱮᱱᱟ, ᱱᱤᱛᱚᱜ ᱚᱲᱟᱜ ᱥᱮᱱ ᱪᱟᱞᱟᱜ ᱠᱟᱱᱟᱞᱤᱧ ᱟᱨ ᱫᱩᱲᱩᱵ ᱟᱠᱟᱱᱟᱞᱤᱧ ᱪᱮᱫ ᱞᱮᱠᱟᱛᱮ ᱱᱚᱰᱮ ᱠᱷᱟᱹᱡᱟᱹᱲᱤ, ᱱᱚᱣᱟ ᱪᱮᱛᱟᱱ ᱨᱮ ᱵᱤᱞᱤ᱾ ᱱᱮ᱾ ᱦᱳᱭ, ᱱᱚᱣᱟ ᱫᱚ ᱴᱷᱤᱠ ᱜᱮᱭᱟ᱾ ᱪᱮᱫ ᱧᱩᱭᱟᱯᱮ ᱢᱟᱥᱮ, ᱡᱟ ᱫᱟᱢ, 50 ᱴᱟᱠᱟ ᱠᱟᱛᱮ᱾ ᱥᱤᱵᱤᱞ ᱜᱮᱭᱟ? ᱫᱮᱭ, ᱦᱮᱸ᱾ ᱦᱮᱸ? ᱟᱨ ᱜᱚᱴᱮ ᱫᱤᱭᱚ᱾ 50 ᱴᱟᱠᱟ ᱦᱟᱛᱟᱣ ᱠᱮᱜᱼᱟ, ᱠᱤᱱᱛᱩ ᱟᱹᱰᱤ ᱵᱮᱥ ᱜᱮ ᱵᱩᱡᱷᱟᱹᱜ ᱠᱟᱱᱟ᱾ ᱫᱟᱜ ᱦᱚᱸ ᱴᱷᱤᱠ ᱴᱷᱟᱠ ᱜᱮᱭᱟ ᱟᱨ ᱦᱟᱞᱠᱟ ᱦᱟᱞᱠᱟ ᱢᱤᱴᱷᱟ ᱢᱤᱴᱷᱟ ᱵᱩᱡᱷᱟᱹᱜ ᱠᱟᱱᱟ, ᱛᱚ ᱟᱹᱰᱤ ᱪᱚᱨᱚᱠ ᱵᱩᱡᱷᱟᱹᱜ ᱠᱟᱱᱟ᱾ ᱤᱧ ᱫᱚ ᱱᱚᱝᱠᱟ ᱜᱮ ᱯᱟᱸᱡᱟᱭ ᱜᱮ, ᱠᱟᱹᱴᱤᱡ ᱪᱩᱞᱩᱝ ᱱᱟᱹᱲᱤ ᱛᱟᱦᱮᱱ ᱢᱟᱱᱮ ᱟᱨ ᱫᱟᱜ᱾ ᱟᱨ ᱫᱟᱜ ᱦᱚᱸ᱾ ᱫᱟᱜ ᱠᱚᱨᱮ ᱥᱟᱞᱟᱱᱤ ᱢᱚᱛᱮ ᱨᱮ᱾ ᱟᱨ ᱫᱟᱜ ᱦᱚᱸ ᱟᱹᱰᱤ ᱪᱚᱨᱚᱠ ᱵᱩᱡᱷᱟᱹᱜ ᱠᱟᱱᱟ, ᱢᱟᱱᱮ ᱦᱟᱞᱠᱟ ᱢᱤᱴᱷᱟ ᱢᱤᱴᱷᱟ᱾ ᱱᱚᱣᱟ ᱩᱫᱽᱜᱟᱹᱨ ᱫᱤᱱ ᱨᱮ ᱱᱚᱣᱟ ᱰᱟᱵ ᱫᱟᱜ ᱧᱩ ᱟᱹᱰᱤ ᱫᱚᱨᱠᱟᱨ᱾ ᱛᱚ ᱚᱠᱚᱭ ᱠᱚ ᱫᱟᱲᱮᱜ ᱠᱟᱱᱟ ᱯᱮ, ᱧᱩᱭ ᱯᱮ, ᱟᱨ ᱚᱠᱚᱭᱟᱜ ᱫᱟᱨᱮ ᱠᱚ ᱢᱮᱱᱟᱜᱼᱟ, ᱩᱱᱠᱩᱣᱟᱜ ᱢᱟ ᱟᱹᱰᱤ ᱵᱮᱥ ᱡᱤᱱᱤᱥ᱾ ᱦᱮᱸ, ᱵᱟᱝᱠᱷᱟᱱ ᱢᱟ ᱚᱠᱚᱭᱟᱜ ᱫᱟᱨᱮ ᱢᱮᱱᱟᱜᱼᱟ, ᱩᱱᱠᱩ ᱧᱩ ᱫᱟᱲᱮᱭᱟᱜᱼᱟ ᱠᱚ᱾ ᱟᱨ ᱱᱩᱱ ᱴᱩᱠᱩ ᱫᱟᱢ ᱦᱩᱭᱩᱜ ᱠᱟᱱᱟ 50 ᱴᱟᱠᱟ᱾ ᱳ, ᱮᱠᱞᱟ ᱮᱠᱞᱟ ᱛᱤᱸᱜᱩ ᱠᱟᱱᱟᱢ, ᱦᱮᱸ? কত করে দাদা? ও দাদা, কত করে? ᱟᱨ ᱢᱤᱫᱴᱮᱡ ᱫᱚᱠᱟᱱ ᱨᱮ ᱵᱮᱵᱽᱥᱟ ᱪᱷᱩᱴᱟᱹᱣ ᱠᱟᱱᱟᱭ, ᱱᱤᱡᱮ ᱜᱮ ᱡᱚᱢᱮᱜᱼᱟᱭ᱾ ᱚᱲᱟᱜ ᱛᱮ ᱥᱮᱴᱮᱨ ᱦᱩᱭᱱᱟᱞᱤᱧ ᱟᱨ ᱢᱤᱫᱴᱟᱝ ᱢᱟᱡᱟ ᱠᱤᱨᱤᱧ ᱟᱹᱜᱩ ᱠᱟᱜ ᱟᱹᱧ᱾ ᱮᱛᱚ ᱢᱟᱱᱮ ᱩᱫᱽᱜᱟᱹᱨ ᱵᱩᱡᱷᱟᱹᱜ ᱠᱟᱱᱟ ᱵᱟᱦᱟᱨ ᱨᱮ, ᱛᱚ ᱚᱱᱟ ᱠᱷᱟᱹᱛᱤᱨ ᱠᱟᱹᱴᱤᱡ ᱪᱩᱞᱩᱝ ᱢᱟᱡᱟ ᱟᱹᱜᱩ ᱠᱮᱜᱼᱟ ᱞᱤᱧ ᱴᱷᱟᱱᱰᱟ ᱞᱟᱹᱜᱤᱫ, ᱴᱷᱟᱱᱰᱟ ᱴᱷᱟᱱᱰᱟ ᱢᱟᱡᱟ ᱟᱹᱜᱩ ᱠᱟᱜ ᱞᱤᱧ᱾ ᱠᱤᱱᱛᱩ ᱫᱚᱢᱮ ᱜᱮ, ᱫᱚᱢᱮ ᱜᱮ ᱦᱮᱲᱮᱢ ᱵᱩᱡᱷᱟᱹᱜ ᱠᱟᱱᱟ᱾ ᱤᱧ ᱦᱮᱲᱮᱢ ᱡᱤᱱᱤᱥ ᱡᱟᱹᱥᱛᱤ ᱠᱩᱥᱤ ᱜᱤᱭᱟᱹᱧ, ᱛᱟᱣ ᱦᱚᱸ ᱱᱚᱣᱟᱴᱟᱜ ᱤᱧ ᱦᱮᱲᱮᱢ ᱜᱮ ᱵᱩᱡᱷᱟᱹᱜ ᱤᱧ᱾ ᱛᱟᱦᱞᱮ ᱥᱳᱱᱟ ᱛᱤᱱᱟᱹᱜ ᱦᱮᱲᱮᱢ ᱵᱩᱡᱷᱟᱹᱜᱼᱟ, ᱥᱳᱱᱟ ᱜᱮ ᱵᱟᱰᱟᱭᱟ᱾ ᱟᱨ ᱱᱤᱛᱚᱜ ᱢᱟ ᱪᱮᱫ ᱦᱚᱸ ᱵᱟᱝ ᱠᱟᱹᱢᱤ ᱥᱟᱱᱟᱧ ᱠᱟᱱᱟ, ᱱᱤᱛᱚᱜ ᱢᱚᱱᱮ ᱦᱩᱭᱩᱜ ᱠᱟᱱᱟ ᱛᱩᱯᱩᱱ ᱞᱟᱹᱜᱤᱫ, ᱛᱩᱯᱩ ᱠᱟᱛᱮ ᱡᱟᱹᱯᱤᱫ᱾ ᱠᱷᱟᱹᱞᱤ ᱡᱤᱞ ᱵᱟ? ᱦᱮᱸ? ᱟᱨ ᱟᱫᱚ? ᱥᱟᱭᱤᱰ ᱨᱮ ᱱᱚᱣᱟ ᱵᱷᱟᱡᱟ ᱢᱟᱡᱟ ᱠᱚᱫᱚ ᱩᱠᱩᱨ? ᱢᱟᱱᱮ, ᱩᱱᱟᱹᱜ ᱪᱚᱨᱚᱠ ᱡᱤᱞ ᱩᱛᱩ ᱵᱮᱱᱟᱣ ᱠᱟᱜ ᱟᱨᱚ ᱵᱷᱟᱡᱟ ᱯᱟᱸᱡᱟᱭᱟ? ᱤᱭᱟ, ᱯᱟᱜᱽᱞᱟ ᱭᱮ᱾ ᱥᱩᱫᱷᱩ ᱡᱤᱞ ᱩᱛᱩ ᱢᱟᱱᱮ ᱡᱤᱞ ᱩᱛᱩ᱾ ᱚᱱᱟ ᱟᱞᱮ ᱥᱠᱩᱞ ᱨᱮ ᱧᱟᱢᱮᱫ ᱛᱟᱦᱮᱱᱟᱞᱮ, ᱡᱤᱞ ᱩᱛᱩ ᱢᱟᱱᱮ ᱡᱤᱞ ᱩᱛᱩ᱾ ᱚᱸᱰᱮ ᱢᱟ ᱟᱨᱚ ᱰᱟᱹᱞᱤ ᱦᱚᱸ ᱮᱢᱚᱜ ᱠᱟᱱ ᱛᱟᱦᱮᱱᱟ ᱠᱚ ᱥᱟᱶᱛᱮ᱾ ᱧᱮᱞ ᱠᱮᱫᱟ ᱯᱮ ᱛᱚ, ᱤᱧ ᱩᱱᱟᱹᱜ ᱠᱚᱥᱴᱚ ᱛᱮ ᱪᱟᱞᱟᱣᱮᱱᱟᱹᱧ, ᱟᱹᱜᱩ ᱠᱮᱜᱼᱟᱹᱧ, ᱪᱚᱸᱫᱟ ᱠᱮᱜᱼᱟᱹᱧ, ᱡᱤᱞ ᱩᱛᱩ᱾ ᱟᱪᱪᱷᱟ, ᱪᱟᱞᱟ ᱫᱚ ᱚᱠᱚᱭ ᱠᱚᱥᱴᱚ ᱞᱟᱹᱭ ᱜᱮᱭᱟ ᱠᱚ? ᱚᱱᱟ ᱢᱟ ᱟᱢᱟᱜ ᱟᱨᱚ ᱟᱹᱰᱤ ᱪᱚᱨᱚᱠ ᱯᱷᱤᱴ ᱛᱟᱦᱮᱸᱭᱮᱱᱟ᱾ ᱤᱧ ᱟᱹᱰᱤ ᱪᱚᱨᱚᱠ ᱧᱮᱞᱮᱜ ᱟᱹᱧ, ᱯᱩᱨᱟᱹ ᱥᱤᱵᱤᱞ ᱥᱤᱵᱤᱞ ᱜᱮ ᱧᱮᱞᱮᱜ ᱟᱹᱧ᱾ ᱦᱳᱭ, ᱴᱷᱤᱠ ᱜᱮᱭᱟ, ᱤᱱᱟᱹᱝ ᱠᱩᱥᱤᱛᱮ ᱵᱮᱱᱟᱣ ᱟᱠᱟᱫ ᱛᱚ ᱤᱧ ᱜᱮ ᱡᱚᱢ ᱡᱚᱝᱟ ᱞᱟᱹᱜᱤᱫ᱾ ᱫᱚ ᱟᱢ ᱫᱚ ᱡᱚᱢ ᱡᱚᱝ ᱫᱚ᱾ ᱢᱟᱱᱮ ᱱᱩᱭᱟᱜ ᱢᱚᱱᱮ ᱜᱮ ᱵᱟᱝ ᱧᱟᱢᱚᱜ ᱠᱟᱱᱟ, ᱦᱟᱭ ᱨᱮ᱾ ᱜᱟᱯᱟ ᱠᱷᱚᱱ ᱵᱟᱥᱠᱮ ᱫᱟᱠᱟ ᱵᱮᱱᱟᱣ ᱟᱢᱟᱹᱧ, ᱟᱫᱚ ᱞᱟᱹᱭᱟᱢ, "ᱣᱟᱣ, ᱣᱟᱣ᱾" ᱦᱳᱭ, ᱥᱟᱹᱨᱤ ᱜᱮ᱾ ᱳ ᱵᱟᱵᱟ ᱨᱮ, ᱟᱪᱪᱷᱟ, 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 ᱟᱪᱪᱷᱟ᱾ ᱟᱪᱪᱷᱟ, ᱡᱚᱢᱟᱜ ᱫᱟ, ᱟᱪᱪᱷᱟ᱾ ᱵᱟᱝ᱾ ᱟᱞᱚ ᱡᱚᱢᱟ᱾ ᱩᱞᱤ ᱫᱟᱜ ᱠᱚ ᱟᱞᱚᱢ ᱡᱚᱨᱚᱭᱟ᱾ ᱩᱱᱤ ᱦᱤᱡᱩᱜ, ᱦᱤᱡᱩᱜ, ᱫᱟᱜ ᱧᱩ ᱠᱟᱛᱮ ᱟᱞᱚᱢ ᱞᱟᱡ ᱵᱤᱭᱟ᱾ ᱵᱟᱝᱟ, ᱤᱧ ᱫᱚ ᱢᱟᱱᱮ ᱠᱟᱹᱴᱤᱡ ᱫᱟᱜ ᱧᱩᱭᱤᱧ, ᱡᱚᱢ ᱞᱟᱦᱟ ᱨᱮ ᱠᱟᱹᱴᱤᱡ ᱫᱟᱜ ᱧᱩᱭᱤᱧ᱾ ᱱᱚᱜᱼᱚᱭ ᱱᱤᱛᱚᱜ ᱜᱮ ᱡᱚᱢ ᱵᱟᱲᱟ ᱠᱚ ᱦᱩᱭᱮᱱ ᱛᱟᱹᱞᱤᱧᱟ᱾ ᱱᱩᱭ ᱢᱟ ᱟᱹᱜᱩ ᱞᱮᱜᱼᱟᱭ, ᱡᱤᱞ ᱢᱮᱛᱟ ᱞᱮᱫᱤᱧ ᱟᱹᱜᱩ ᱞᱟᱹᱜᱤᱫ, ᱛᱚ ᱟᱹᱜᱩ ᱟᱹᱫᱤᱧ ᱛᱟᱦᱮᱱᱟᱭ᱾ ᱤᱧ ᱦᱚᱸ ᱚᱠᱛᱚ ᱵᱟᱝ ᱧᱟᱢᱮᱫ ᱠᱷᱟᱹᱛᱤᱨ ᱛᱮᱜᱮ ᱩᱱᱤ ᱜᱮ ᱵᱷᱮᱡᱟᱭ ᱠᱟᱹᱱᱟᱹᱧ᱾ ᱟᱨ ᱩᱱᱤ ᱦᱚᱸ ᱱᱮᱛᱟᱨ ᱫᱤᱱ ᱢᱟᱨᱠᱮᱴ ᱠᱚ ᱤᱫᱤ ᱯᱟᱹᱨᱠᱟᱹᱣᱮᱱᱟᱭ, ᱛᱚ ᱢᱟᱱᱮ ᱪᱟᱞᱟᱜ ᱯᱟᱹᱨᱠᱟᱹᱣᱮᱱᱟᱭ, ᱛᱚ ᱟᱫᱚ ᱵᱟᱭ ᱵᱚᱛᱚᱨᱚᱜ ᱜᱮᱭᱟ, ᱮᱠᱞᱟ ᱜᱮ ᱪᱟᱞᱟᱜ ᱜᱮᱭᱟᱭ᱾ ᱟᱨ ᱪᱮᱫ ᱞᱟᱹᱭᱟ, ᱤᱧ ᱫᱚ ᱠᱟᱹᱴᱤᱡ ᱪᱩᱞᱩᱝ ᱡᱚᱢ ᱵᱟᱲᱟ ᱠᱟᱛᱮ ᱡᱤᱨᱟᱹᱣ ᱠᱟᱹᱱᱟᱹᱧ, ᱟᱨ ᱤᱧ ᱞᱟᱹᱜᱤᱫ ᱫᱚ ᱩᱱᱤ ᱥᱚᱨᱵᱚᱛ ᱫᱟᱜ ᱟᱹᱜᱩ ᱟᱠᱟᱫᱼᱟᱭ, ᱠᱟᱹᱴᱤᱡ ᱪᱩᱞᱩᱝ ᱟᱭᱤᱥ ᱠᱚ ᱜᱤᱰᱤ ᱟᱠᱟᱫᱼᱟᱭ, ᱵᱚᱨᱚᱯ ᱵᱚᱨᱚᱯ ᱚᱱᱟ ᱜᱤᱰᱤ ᱟᱠᱟᱫᱼᱟᱭ, ᱚᱱᱟ ᱠᱷᱟᱹᱛᱤᱨ ᱛᱮ ᱠᱟᱹᱴᱤᱡ ᱪᱩᱞᱩᱝ ᱤᱧ ᱞᱟᱹᱜᱤᱫ ᱫᱚ ᱱᱚᱣᱟ ᱵᱮᱵᱚᱥᱛᱷᱟ ᱠᱟᱛᱮ᱾ ᱟᱨ ᱩᱱᱤ ᱫᱚ ᱡᱟᱹᱯᱤᱫ ᱦᱩᱭ ᱠᱮᱜᱼᱟ ᱱᱮ, ᱩᱱᱤ ᱫᱚ ᱦᱟᱱᱮ ᱩᱫᱽᱜᱟᱹᱨ ᱫᱤᱱ ᱨᱮ ᱮᱠᱴᱤᱝ ᱨᱮᱱᱟᱜ, ᱢᱟᱱᱮ ᱪᱮᱫ ᱞᱟᱹᱭ ᱜᱮᱭᱟ ᱠᱚ, ᱮ ᱦᱚᱸ ᱵᱟᱭ ᱵᱟᱰᱟᱭᱟ ᱡᱮ ᱩᱫᱽᱜᱟᱹᱨ ᱫᱤᱱ ᱨᱮᱫᱚ ᱵᱟᱠᱚ ᱩᱭᱩᱱ ᱜᱮᱭᱟ ᱠᱚ᱾ ᱛᱟᱣ ᱦᱚᱸ ᱮᱠᱴᱤᱝ ᱨᱮᱱᱟᱜ, ᱢᱟᱱᱮ ᱡᱟᱹᱯᱤᱫ ᱨᱮᱱᱟᱜ ᱮᱠᱴᱤᱝ ᱫᱮᱠᱷᱟᱭᱟ, ᱛᱚ ᱠᱟᱹᱴᱤᱡ ᱪᱩᱞᱩᱝ ᱡᱟᱹᱯᱤᱫ ᱦᱚᱪᱚᱭ ᱯᱮ᱾ ᱤᱧ ᱫᱚ ᱟᱫᱚ ᱪᱮᱫ ᱦᱚᱸ ᱵᱟᱝ ᱢᱮᱛᱟᱭᱟᱹᱧ, ᱵᱟᱝ ᱰᱤᱥᱴᱟᱵᱤᱧ᱾ ᱞᱟᱸᱜᱟ ᱟᱠᱟᱱᱟᱭ, ᱦᱚᱞᱟ ᱠᱷᱚᱱ, ᱢᱟᱱᱮ ᱥᱮᱛᱟᱜ ᱠᱷᱚᱱ ᱠᱟᱹᱢᱤᱭᱮᱫᱼᱟᱭ, ᱠᱟᱹᱢᱤᱭᱮᱫᱼᱟᱭ᱾ ᱟᱨ ᱪᱮᱫ ᱞᱟᱹᱭᱟᱹᱧ, ᱟᱥᱟᱭᱟᱹᱧ ᱱᱚᱣᱟ ᱵᱷᱤᱰᱤᱭᱳ ᱱᱟᱜ ᱠᱩᱥᱤ ᱠᱟᱜ ᱯᱮ᱾ ᱪᱮᱫ ᱦᱚᱸ ᱵᱟᱝ ᱛᱟᱦᱮᱸ ᱞᱮᱱᱟ, ᱱᱚᱨᱢᱟᱞ ᱜᱮ ᱱᱚᱣᱟ ᱰᱮᱞᱤ ᱞᱟᱭᱤᱯᱷ ᱜᱮ ᱛᱟᱦᱮᱸ ᱞᱮᱱᱟ᱾ ᱫᱤᱱ ᱵᱮᱲᱟ, ᱢᱟᱱᱮ ᱥᱮᱛᱟᱜ ᱠᱷᱚᱱ ᱵᱮᱨᱮᱫ ᱠᱟᱛᱮ ᱪᱮᱫ ᱠᱚ ᱪᱤᱠᱟᱹᱭ ᱜᱮᱭᱟᱞᱤᱧ, ᱥᱚᱦᱟᱜᱤ ᱪᱮᱫ ᱪᱤᱠᱟᱹᱭ ᱜᱮᱭᱟ, ᱤᱧ ᱚᱠᱟ ᱥᱮᱱ ᱪᱟᱞᱟᱜ ᱜᱮ, ᱱᱚᱝᱠᱟ ᱜᱮ ᱡᱚᱢ ᱵᱟᱲᱟ, ᱱᱚᱣᱟ ᱜᱮ ᱛᱟᱹᱞᱤᱧᱟᱜ ᱰᱮᱞᱤ ᱵᱞᱚᱜ ᱠᱟᱱ ᱛᱟᱦᱮᱱᱟ᱾ ᱟᱥᱟᱭᱟᱞᱤᱧ ᱱᱚᱣᱟ ᱨᱮ ᱪᱮᱫ ᱦᱚᱸ ᱵᱟᱝ ᱛᱟᱦᱮᱸ ᱠᱚᱜᱼᱟ᱾ ᱟᱯᱮᱭᱟᱜ ᱫᱩᱞᱟᱹᱲ ᱟᱹᱞᱤᱧ ᱪᱮᱛᱟᱱ ᱨᱮ ᱱᱚᱝᱠᱟ ᱜᱮ ᱫᱚᱦᱚ ᱠᱟᱜ ᱯᱮ, ᱱᱚᱝᱠᱟ ᱜᱮ ᱥᱚᱨᱮᱥ ᱫᱩᱞᱟᱹᱲ ᱛᱟᱞᱟ ᱛᱟᱞᱟᱨᱮ ᱮᱢᱟᱞᱤᱧ ᱯᱮ᱾ ᱛᱚ ᱟᱹᱞᱤᱧ ᱦᱚᱸ ᱱᱚᱝᱠᱟ ᱜᱮ ᱵᱮᱥ ᱵᱩᱡᱷᱟᱹᱣᱟᱞᱤᱧ, ᱛᱚ ᱟᱨᱦᱚᱸ ᱱᱚᱝᱠᱟ ᱜᱮ ᱵᱮᱥ ᱵᱮᱥ ᱵᱷᱤᱰᱤᱭᱳ ᱟᱹᱜᱩᱭᱟᱞᱤᱧ᱾ ᱟᱨ ᱱᱮᱛᱟᱨ ᱫᱤᱱ ᱢᱟ ᱚᱠᱟ ᱥᱮᱱ ᱦᱚᱸ ᱚᱱᱠᱟ ᱯᱨᱳᱜᱨᱟᱢ ᱠᱚ ᱵᱟᱝ ᱦᱩᱭᱩᱜ ᱠᱟᱱᱟ᱾ ᱩᱫᱽᱜᱟᱹᱨ ᱫᱤᱱ ᱫᱚ ᱚᱠᱟ ᱥᱮᱱ ᱪᱟᱞᱟᱜ ᱟᱹᱞᱤᱧ, ᱵᱟᱠᱷᱟᱱ ᱱᱟᱣᱟ ᱱᱟᱣᱟ ᱡᱤᱱᱤᱥ ᱠᱚ ᱫᱮᱠᱷᱟᱣ ᱠᱚᱣᱟᱞᱤᱧ᱾ ᱟᱨᱚ ᱢᱤᱫᱴᱮᱡ ᱵᱞᱚᱜ ᱟᱹᱜᱩ ᱠᱟᱛᱮ ᱦᱤᱡᱩᱜ ᱟᱹᱞᱤᱧ᱾ ᱤᱱᱟᱹᱝ ᱫᱷᱟᱹᱵᱤᱡ ᱛᱟᱺᱜᱤ ᱨᱮ ᱛᱟᱦᱮᱱ ᱯᱮ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱢᱟ ᱛᱚᱵᱮ ᱥᱟᱹᱜᱩᱱ ᱛᱟᱨᱟᱥᱤᱧ᱾ ᱵᱟᱭ ᱵᱟᱭ᱾